ᱡᱚᱭ ᱦᱤᱱᱫ ᱜᱟᱛᱮ ᱠᱚ᱾ ᱵᱨᱟᱦᱢᱚᱥ ᱢᱤᱥᱟᱭᱤᱞ ᱵᱷᱟᱨᱚᱛ ᱨᱮᱭᱟᱜ ᱢᱳᱥᱴ ᱰᱮᱰᱞᱤ ᱣᱮᱯᱚᱱ᱾ ᱵᱨᱟᱦᱢᱚᱥ ᱢᱤᱥᱟᱭᱤᱞ ᱴᱟᱠᱴᱤᱠᱟᱞ ᱠᱨᱩᱡᱽ ᱢᱤᱥᱟᱭᱤᱞ ᱠᱟᱱᱟ᱾ ᱵᱨᱟᱦᱢᱚᱥ ᱵᱷᱟᱨᱚᱛ ᱨᱮᱱᱟᱝ ᱵᱨᱚᱦᱢᱚᱯᱩᱛᱨᱚ ᱟᱨ ᱨᱩᱥ ᱨᱮᱱᱟᱝ ᱢᱚᱥᱠᱳᱵᱷᱟ ᱜᱟᱰᱟ ᱨᱮᱭᱟᱜ ᱧᱩᱛᱩᱢ ᱛᱮ ᱧᱩᱛᱩᱢ ᱟᱠᱟᱱᱟ᱾ ᱵᱨᱟᱦᱢᱚᱥ ᱢᱤᱥᱟᱭᱤᱞ ᱚᱛ, ᱥᱮᱨᱢᱟ ᱟᱨ ᱫᱟᱜ ᱠᱷᱚᱱ ᱦᱚᱸ ᱯᱷᱟᱭᱟᱨ ᱦᱩᱭ ᱫᱟᱲᱮᱭᱟᱜᱼᱟ᱾ ᱤᱱᱰᱤᱭᱟᱱ ᱟᱨᱢᱤ ᱨᱮ ᱚᱞᱨᱮᱰᱤ ᱤᱱᱰᱟᱠᱴ ᱦᱩᱭ ᱥᱟᱹᱛ ᱟᱠᱟᱱᱟ᱾ ᱵᱷᱟᱨᱚᱛ ᱨᱮᱭᱟᱜ Defence Research and Development Organisation ᱟᱨ ᱨᱩᱥᱤᱭᱟ ᱨᱮᱭᱟᱜ NPO ᱢᱮᱥᱟ ᱠᱟᱛᱮᱱ ᱠᱤᱱ ᱵᱮᱱᱟᱣ ᱟᱠᱟᱫᱼᱟ᱾ ᱵᱨᱟᱦᱢᱚᱥ ᱢᱤᱫ ᱫᱷᱟᱣ ᱯᱷᱟᱭᱟᱨ ᱮᱱ ᱯᱚᱨᱮ ᱟᱡᱟᱜ ᱴᱟᱨᱜᱮᱴ ᱮ ᱰᱮᱥᱴᱨᱚᱭ ᱫᱟᱲᱮᱭᱟᱜᱼᱟ᱾ ᱚᱠᱟ ᱨᱟᱰᱟᱨ ᱦᱚᱸ ᱵᱟᱠᱚ ᱤᱱᱴᱟᱨᱥᱮᱯᱴ ᱫᱟᱲᱮᱭᱟᱭᱟ᱾ ᱵᱨᱟᱦᱢᱚᱥ ᱢᱤᱥᱟᱭᱤᱞ ᱚᱛ ᱠᱷᱚᱱ ᱯᱷᱟᱭᱟᱨ ᱦᱩᱭ ᱫᱟᱲᱮᱭᱟᱜᱼᱟ, ᱚᱱᱟ ᱥᱟᱶᱛᱮ ᱮᱭᱟᱨᱠᱨᱟᱯᱷᱴ, ᱡᱟᱦᱟᱡᱽ, ᱥᱟᱵᱢᱮᱨᱤᱱ ᱠᱷᱚᱱ ᱦᱚᱸ ᱯᱷᱟᱭᱟᱨ ᱦᱩᱭ ᱫᱟᱲᱮᱭᱟᱜᱼᱟ᱾ ᱟᱢᱮᱨᱤᱠᱟ ᱨᱮᱭᱟᱜ ᱴᱚᱢᱦᱚᱠ ᱢᱤᱥᱟᱭᱤᱞ ᱠᱷᱚᱱᱟᱜ ᱪᱟᱨ ᱜᱩᱬ ᱥᱯᱤᱰ ᱨᱮ ᱩᱰᱟᱹᱣ ᱫᱟᱲᱮᱭᱟᱜᱼᱟᱭ᱾ ᱚᱛ ᱟᱨ ᱡᱟᱦᱟᱡᱽ ᱠᱷᱚᱱ ᱯᱷᱟᱭᱟᱨ ᱠᱷᱟᱱ 200 ᱠᱮᱡᱤ ᱦᱟᱹᱵᱤᱡ ᱣᱟᱨᱦᱮᱰ ᱮ ᱤᱫᱤ ᱫᱟᱲᱮᱭᱟᱜᱼᱟ᱾ ᱮᱭᱟᱨᱠᱨᱟᱯᱷᱴ ᱠᱷᱚᱱᱟᱜ ᱞᱚᱧᱪ ᱠᱷᱟᱱ 300 ᱠᱮᱡᱤ ᱦᱟᱹᱵᱤᱡ ᱣᱟᱨᱦᱮᱰ ᱮ ᱤᱫᱤ ᱫᱟᱲᱮᱭᱟᱜᱼᱟ᱾ ᱱᱚᱣᱟ ᱢᱤᱥᱟᱭᱤᱞ ᱜᱮ ᱯᱷᱚᱨᱜᱮᱴ ᱮᱱᱰ ᱯᱷᱟᱭᱟᱨ ᱴᱮᱠᱱᱤᱠ ᱨᱮ ᱠᱟᱹᱢᱤ ᱠᱟᱱᱟᱭ᱾ ᱯᱤᱱ ᱯᱚᱭᱮᱱᱴ ᱮᱠᱩᱨᱮᱥᱤ ᱥᱟᱶᱛᱮ ᱥᱮᱨᱢᱟ ᱨᱮ ᱦᱚᱨ ᱵᱚᱫᱚᱞ ᱠᱟᱛᱮ ᱦᱚᱸ ᱴᱟᱨᱜᱮᱴ ᱮ ᱰᱮᱥᱴᱨᱚᱭ ᱫᱟᱲᱮᱭᱟᱜᱼᱟ᱾ ᱯᱟᱨᱚᱢᱯᱚᱨᱤᱠ ᱦᱟᱛᱤᱭᱟᱨ ᱥᱟᱶᱛᱮ ᱱᱤᱭᱩᱠᱞᱤᱭᱟᱨ ᱣᱟᱨᱦᱮᱰ ᱦᱚᱸᱭ ᱤᱫᱤ ᱫᱟᱲᱮᱭᱟᱜᱼᱟ᱾ ᱟᱹᱰᱤ ᱠᱚᱢ ᱨᱮ 10 ᱢᱤᱴᱟᱨ ᱪᱮᱛᱟᱱ ᱛᱮ ᱩᱰᱟᱹᱣ ᱫᱟᱲᱮᱭᱟᱜᱼᱟᱭ, ᱚᱱᱟᱛᱮ ᱚᱠᱚᱭ ᱨᱟᱰᱟᱨ ᱦᱚᱸ ᱵᱟᱠᱚ ᱥᱟᱵ ᱫᱟᱲᱮᱭᱟᱭᱟ᱾ ᱵᱨᱟᱦᱢᱚᱥ ᱢᱤᱥᱟᱭᱤᱞ ᱵᱷᱟᱨᱚᱛ ᱨᱮ ᱯᱮᱭᱟ ᱚᱝᱜᱚ, ᱮᱭᱟᱨ ᱯᱷᱳᱨᱥ, ᱟᱨᱢᱤ ᱟᱨ ᱱᱮᱵᱷᱤ ᱠᱚ ᱚᱯᱟᱨᱮᱴᱮᱜᱼᱟ᱾ ᱵᱷᱟᱨᱚᱛ ᱨᱮᱭᱟᱜ ᱢᱤᱥᱟᱭᱤᱞ ᱴᱮᱠᱱᱤᱠ ᱣᱟᱨᱞᱰ ᱠᱞᱟᱥ ᱵᱮᱱᱟᱣ ᱞᱟᱹᱜᱤᱫ ᱪᱮᱥᱴᱟ ᱪᱟᱹᱞᱩ ᱟᱠᱟᱱᱟ᱾ ᱱᱚᱵᱷᱮᱢᱵᱚᱨ 2006 ᱠᱷᱚᱱ ᱤᱱᱰᱤᱭᱟᱱ ᱰᱤᱯᱷᱮᱱᱥ ᱥᱮᱠᱴᱚᱨ ᱨᱮ ᱢᱮᱥᱟᱭᱮᱱᱟ᱾ ᱱᱤᱛ ᱵᱨᱟᱦᱢᱚᱥ ᱢᱤᱥᱟᱭᱤᱞ ᱵᱟᱭᱩᱥᱮᱱᱟ, ᱥᱛᱷᱚᱞ ᱥᱮᱱᱟ ᱟᱨ ᱱᱟᱹᱣᱥᱮᱱᱟ ᱠᱚ ᱵᱮᱵᱷᱟᱨᱮᱜᱼᱟ᱾ ᱵᱷᱟᱨᱚᱛ 2025 ᱦᱟᱹᱵᱤᱡ ᱛᱮ 5 ᱵᱤᱞᱤᱭᱚᱱ ᱰᱚᱞᱟᱨ ᱨᱮ ᱮᱠᱥᱯᱳᱨᱴ ᱞᱟᱹᱜᱤᱫ ᱮ ᱴᱟᱨᱜᱮᱴ ᱮ ᱫᱚᱦᱚ ᱟᱠᱟᱫᱼᱟᱭ᱾ ᱯᱷᱤᱞᱤᱯᱟᱭᱤᱱᱥ ᱥᱟᱞᱟᱜ 374 ᱵᱤᱞᱤᱭᱚᱱ ᱰᱚᱞᱟᱨ ᱨᱮᱭᱟᱜ ᱠᱚᱱᱴᱨᱟᱠᱴ ᱦᱩᱭ ᱥᱟᱹᱛ ᱟᱠᱟᱱᱟ᱾ ᱤᱱᱰᱤᱭᱟᱱ ᱯᱮᱥᱤᱯᱷᱤᱠ ᱨᱤᱡᱚᱱ ᱨᱮ ᱠᱮᱴᱮᱡ ᱛᱟᱦᱮᱱ ᱟᱨ ᱪᱤᱱ ᱨᱮᱱᱟᱜ ᱫᱟᱫᱟᱜᱤᱨᱤ ᱠᱟᱣᱩᱱᱴᱟᱨ ᱞᱟᱹᱜᱤᱫ ᱛᱮ ᱵᱨᱟᱦᱢᱚᱥ ᱰᱤᱞ ᱟᱹᱰᱤ ᱞᱟᱹᱠᱛᱤ ᱠᱟᱱᱟ᱾ ᱦᱤᱡᱩᱜ ᱠᱟᱱ ᱥᱚᱢᱚᱭ ᱨᱮ ᱵᱷᱟᱨᱚᱛ, ᱵᱷᱤᱭᱮᱛᱱᱟᱢ, ᱤᱭᱩᱱᱟᱭᱴᱮᱰ ᱟᱨᱚᱵ ᱮᱢᱤᱨᱮᱴ, ᱤᱱᱰᱳᱱᱮᱥᱤᱭᱟ, ᱥᱟᱣᱩᱛᱷ ᱟᱯᱷᱨᱤᱠᱟ ᱟᱨ ᱮᱴᱟᱜ ᱫᱚᱠᱷᱤᱬ ᱯᱩᱨᱵᱚ ᱮᱥᱤᱭᱟ ᱠᱚᱱᱴᱨᱤ ᱠᱚ ᱥᱟᱶ ᱠᱚᱱᱴᱨᱟᱠᱴ ᱥᱟᱭᱤᱱ ᱦᱩᱭ ᱫᱟᱲᱮᱭᱟᱜᱼᱟ᱾